ᱥᱟᱱᱟᱢ ᱜᱮ ᱡᱚᱦᱟᱨ ᱜᱮ, ᱤᱧ ᱜᱮ ᱨᱟᱢ ᱦᱮᱢᱵᱨᱚᱢ᱾ ᱟᱨ ᱜᱟᱛᱮ ᱠᱚ, ᱞᱟᱦᱟ ᱥᱮᱫ ᱡᱟᱦᱟᱸ ᱢᱤᱫ ᱡᱷᱟᱞᱟᱠ ᱵᱷᱤᱰᱤᱭᱳ ᱠᱞᱤᱯ ᱯᱮ ᱧᱮᱞ ᱠᱮᱫ ᱛᱟᱵᱚᱱᱟ, ᱚᱱᱟ ᱥᱮᱨᱮᱧ ᱨᱮᱱᱟᱜ ᱧᱩᱛᱩᱢ ᱫᱚ ᱦᱟᱸᱜ ᱠᱚ ᱫᱚᱦᱚ ᱠᱟᱫᱟ ᱤᱧ ᱢᱟᱧ ᱛᱟᱦᱮᱱ ᱵᱤᱫᱮᱥ ᱨᱮ᱾ ᱪᱚ ᱛᱚᱵᱮ ᱱᱚᱣᱟ ᱨᱮᱱᱟᱜ ᱜᱮ ᱟᱨ ᱢᱤᱫ ᱡᱷᱟᱞᱟᱠ ᱵᱷᱤᱰᱤᱭᱳ ᱠᱞᱤᱯ ᱵᱚᱱ ᱧᱮᱞ ᱠᱟᱜ ᱜᱮ᱾ ᱫᱤᱥᱚᱢ ᱨᱮ ᱤᱧ ᱢᱟᱧ ᱛᱟᱦᱮᱱ ᱵᱤᱫᱮᱥ ᱨᱮ, ᱟᱢᱟᱢ ᱛᱟᱦᱮᱱ ᱫᱤᱥᱚᱢ ᱨᱮ᱾ ᱜᱷᱟᱱᱮ ᱜᱷᱟᱱᱮ ᱜᱤᱧ ᱩᱭᱦᱟᱹᱨ ᱢᱮ ᱡᱩᱨᱤ ᱛᱤᱧ ᱨᱮ, ᱜᱷᱟᱱᱮ ᱜᱷᱟᱱᱮ ᱜᱤᱧ ᱩᱭᱦᱟᱹᱨ ᱢᱮ ᱡᱩᱨᱤ ᱛᱤᱧ ᱨᱮ᱾ ᱢᱩᱥᱠᱤᱞ ᱦᱮ ᱡᱤᱱᱟ ᱟᱢ ᱵᱮᱜᱚᱨ, ᱢᱩᱥᱠᱤᱞ ᱦᱮ ᱡᱤᱱᱟ, ᱢᱩᱥᱠᱤᱞ ᱦᱮ ᱡᱤᱱᱟ ᱟᱢ ᱵᱮᱜᱚᱨ, ᱢᱩᱥᱠᱤᱞ ᱦᱮ᱾ ᱛᱚ ᱜᱟᱛᱮ ᱠᱚ, ᱱᱚᱣᱟ ᱨᱮ ᱡᱟᱦᱟᱸᱭ ᱠᱟᱥᱴ ᱞᱮᱠᱟ ᱛᱮᱠᱤᱱ ᱠᱟᱹᱢᱤ ᱠᱟᱫᱟ ᱵᱷᱚᱵᱮᱥ ᱢᱩᱨᱢᱩ ᱟᱨ ᱚᱱᱟ ᱥᱟᱶᱛᱮ ᱫᱩᱞᱤ ᱥᱚᱨᱮᱱ ᱛᱟᱹᱠᱤᱱ᱾ ᱟᱨ ᱡᱟᱦᱟᱸᱭ ᱫᱚ ᱦᱟᱸᱜ ᱱᱚᱣᱟ ᱥᱮᱨᱮᱧ ᱨᱮᱭᱟᱜ ᱟᱲᱟᱝ ᱠᱤᱱ ᱮᱢ ᱠᱟᱫᱟ ᱵᱷᱩᱜᱮᱱ ᱢᱩᱨᱢᱩ ᱟᱨ ᱚᱱᱟ ᱥᱟᱶᱛᱮ ᱯᱚᱨᱟᱭᱱᱤ ᱥᱚᱨᱮᱱ ᱛᱟᱹᱠᱤᱱ᱾ ᱟᱨ ᱜᱟᱛᱮ ᱠᱚ, ᱱᱚᱣᱟ ᱥᱮᱨᱮᱧ ᱯᱷᱩᱞ ᱧᱮᱞ ᱞᱟᱹᱜᱤᱫ ᱛᱮ ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱧᱮᱞ ᱛᱟᱵᱚᱱ ᱯᱮ᱾ ᱟᱨ ᱡᱩᱫᱤ ᱦᱟᱸᱜ ᱥᱮᱨᱮᱧ ᱯᱮ ᱠᱩᱥᱤᱭᱟᱜ ᱠᱟᱱᱟ, ᱛᱚᱵᱮ ᱪᱮᱱᱮᱞ ᱦᱚᱸ ᱦᱟᱸᱜ ᱥᱟᱵᱥᱠᱨᱟᱭᱤᱵ ᱠᱟᱛᱟ ᱵᱚᱱ ᱯᱮ᱾ ᱛᱚ ᱜᱟᱛᱮ ᱠᱚ, ᱞᱟᱦᱟ ᱥᱮᱫ ᱡᱟᱦᱟᱸ ᱢᱤᱫ ᱡᱷᱟᱞᱟᱠ ᱵᱷᱤᱰᱤᱭᱳ ᱠᱞᱤᱯ ᱵᱚᱱ ᱧᱮᱞ ᱠᱮᱫ ᱫᱚ, ᱚᱱᱟ ᱥᱮᱨᱮᱧ ᱨᱮᱱᱟᱜ ᱧᱩᱛᱩᱢ ᱫᱚ ᱦᱟᱸᱜ ᱠᱚ ᱫᱚᱦᱚ ᱠᱟᱫᱟ ᱵᱟᱪᱯᱚᱱ ᱠᱟ ᱯᱭᱟᱨ᱾ ᱱᱚᱣᱟ ᱫᱚ ᱦᱟᱸᱜ ᱯᱨᱳᱢᱳ ᱵᱷᱤᱰᱤᱭᱳ ᱞᱮᱠᱟ ᱛᱮᱠᱚ ᱟᱯᱞᱳᱰ ᱠᱟᱫᱟ᱾ ᱪᱚ ᱛᱚᱵᱮ ᱱᱚᱣᱟ ᱨᱮᱱᱟᱜ ᱜᱮ ᱟᱨ ᱢᱤᱫ ᱡᱷᱟᱞᱟᱠ ᱵᱷᱤᱰᱤᱭᱳ ᱠᱞᱤᱯ ᱵᱚᱱ ᱧᱮᱞ ᱠᱟᱜ ᱜᱮᱭᱟ᱾ ᱠᱩᱞᱦᱤ ᱫᱷᱩᱲᱤ ᱨᱮ ᱞᱟᱝ ᱦᱟᱨᱟ ᱞᱮᱱᱟ, ᱮᱱᱮᱡ ᱡᱚᱝ ᱨᱮ ᱵᱟᱹᱦᱩ ᱡᱟᱶᱟᱭ ᱞᱮᱱᱟ᱾ ᱛᱚ ᱜᱟᱛᱮ ᱠᱚ, ᱡᱟᱦᱟᱸ ᱱᱚᱣᱟ ᱥᱮᱨᱮᱧ ᱯᱮ ᱟᱸᱡᱚᱢ ᱠᱮᱫ ᱛᱟᱵᱚᱱᱟ ᱵᱟᱪᱯᱚᱱ ᱠᱟ ᱯᱭᱟᱨ, ᱱᱚᱣᱟ ᱥᱮᱨᱮᱧ ᱫᱚ ᱦᱟᱸᱜ ᱠᱟᱥᱴ ᱞᱮᱠᱟ ᱛᱮᱠᱚ ᱠᱟᱹᱢᱤ ᱠᱟᱫᱟ ᱨᱳᱥᱚᱱ ᱢᱟᱨᱟᱱᱰᱤ ᱟᱨ ᱜᱩᱞᱥᱟᱱ ᱢᱟᱨᱟᱱᱰᱤ ᱟᱨ ᱚᱱᱟ ᱥᱟᱶᱛᱮ ᱢᱮᱱᱟᱭᱟ ᱥᱚᱯᱱᱟ ᱦᱟᱸᱥᱫᱟ᱾ ᱟᱹᱰᱤ ᱢᱚᱡᱽ ᱠᱚ ᱠᱟᱹᱢᱤ ᱠᱟᱫᱟ᱾ ᱟᱨ ᱡᱟᱦᱟᱸᱭ ᱫᱚ ᱦᱟᱸᱜ ᱱᱚᱣᱟ ᱥᱮᱨᱮᱧ ᱨᱮ ᱟᱲᱟᱝ ᱮ ᱮᱢ ᱠᱟᱫᱟ ᱰᱮᱵᱷᱤᱰ ᱡᱟᱣ, ᱟᱹᱰᱤ ᱢᱚᱡᱽ ᱜᱮ ᱟᱲᱟᱝ ᱮ ᱮᱢ ᱠᱟᱫᱟ᱾ ᱟᱨ ᱱᱚᱣᱟ ᱯᱨᱳᱢᱳ ᱵᱷᱤᱰᱤᱭᱳ ᱱᱤᱛ ᱫᱷᱟᱹᱵᱤᱡ ᱛᱮ ᱡᱩᱫᱤ ᱟᱹᱣᱨᱤ ᱯᱮ ᱧᱮᱞ ᱛᱟᱵᱚᱱᱟ, ᱤᱧ ᱰᱤᱥᱠᱨᱤᱯᱥᱚᱱ ᱵᱚᱠᱥ ᱨᱮ ᱞᱤᱝᱠ ᱤᱧ ᱮᱢᱟᱜ ᱠᱟᱱᱟ, ᱚᱸᱰᱮ ᱠᱷᱚᱱ ᱧᱮᱞ ᱛᱟᱵᱚᱱ ᱯᱮ᱾ ᱟᱨ ᱡᱩᱫᱤ ᱦᱟᱸᱜ ᱥᱮᱨᱮᱧ ᱯᱮ ᱠᱩᱥᱤᱭᱟᱜ ᱠᱟᱱᱟ, ᱛᱚᱵᱮ ᱪᱮᱱᱮᱞ ᱦᱚᱸ ᱥᱟᱵᱥᱠᱨᱟᱭᱤᱵ ᱠᱟᱛᱮ ᱚᱞ ᱨᱮ ᱥᱮᱴ ᱠᱟᱛᱟ ᱵᱚᱱ ᱯᱮ, ᱪᱮᱫᱟᱜ ᱥᱮ ᱱᱚᱣᱟ ᱨᱮᱱᱟᱜ ᱯᱷᱩᱞ ᱵᱷᱤᱰᱤᱭᱳ ᱠᱚ ᱟᱯᱞᱳᱰ ᱠᱟᱜ ᱥᱮᱜᱮ ᱟᱵᱚ ᱧᱮᱞ ᱨᱮᱱᱟᱜ ᱯᱷᱟᱭᱫᱟ ᱵᱚᱱ ᱞᱩᱴᱟᱹᱣ ᱫᱟᱲᱮᱭᱟᱜ ᱢᱟ᱾ ᱛᱚ ᱜᱟᱛᱮ ᱠᱚ, ᱛᱮᱦᱮᱧᱟᱜ ᱟᱯᱰᱮᱴ ᱫᱚ ᱱᱚᱝᱠᱟ ᱜᱮ ᱛᱟᱦᱮᱸ ᱞᱮᱱ ᱛᱟᱵᱚᱱᱟ᱾ ᱟᱨᱚ ᱫᱚᱥᱨᱟ ᱟᱯᱰᱮᱴ ᱠᱚᱨᱮ ᱵᱚᱱ ᱧᱟᱯᱟᱢᱟ᱾ ᱢᱟ ᱛᱚᱵᱮ ᱡᱚᱦᱟᱨ ᱜᱮ᱾